ᱡᱚᱦᱟᱨ ᱜᱮ, ᱤᱧᱟᱹᱜ ᱧᱩᱛᱩᱢ ᱪᱚᱢᱯᱟᱵᱚᱛᱤ ᱥᱚᱨᱮᱱ᱾ ᱛᱮᱦᱮᱧ ᱫᱚ ᱵᱤᱞᱟᱹᱛᱤ ᱵᱟᱲᱜᱮᱧ ᱦᱮᱡ ᱟᱠᱟᱱᱟ, ᱵᱤᱞᱟᱹᱛᱤ ᱜᱚᱫ ᱥᱚᱲᱮ ᱵᱟᱠᱷᱨᱟ᱾ ᱟᱨ ᱵᱤᱞᱟᱹᱛᱤᱧ ᱜᱚᱫ ᱟᱠᱟᱫ ᱜᱮᱭᱟ, ᱫᱮᱞᱟ ᱵᱚᱱ ᱧᱮᱞᱟ᱾ ᱱᱚᱜᱼᱚᱭ ᱤᱫᱤᱭᱟ ᱱᱟᱦᱟᱜ ᱱᱚᱣᱟ ᱫᱚ ᱚᱲᱟᱜ ᱛᱮ, ᱥᱚᱲᱮᱭᱟᱹᱧ᱾ ᱠᱤᱪᱷᱩ ᱱᱚᱰᱮᱱᱟᱜ ᱦᱚᱸᱧ ᱤᱫᱤᱭᱮᱫᱼᱟ᱾ ᱱᱚᱜᱼᱚᱭ ᱱᱚᱣᱟ ᱠᱚᱫᱚ ᱫᱮᱥᱤ ᱵᱤᱞᱟᱹᱛᱤ ᱠᱟᱱᱟ, ᱯᱩᱨᱟᱹ ᱪᱚᱠᱟᱜ ᱠᱚᱫᱚ ᱩᱧ ᱪᱟᱵᱟ ᱩᱛᱟᱹᱨᱚᱜᱼᱟ, ᱥᱚᱠᱛᱚ ᱡᱚᱡᱚ ᱜᱮᱭᱟ᱾ ᱱᱤᱛᱚᱜ ᱫᱚ ᱱᱚᱣᱟ ᱥᱚᱲᱮ ᱵᱟᱠᱷᱨᱟ ᱵᱤᱞᱟᱹᱛᱤᱧ ᱜᱮᱫᱮᱜᱼᱟ, ᱱᱚᱣᱟᱧ ᱟᱹᱨᱩᱵ ᱠᱮᱫᱼᱟ᱾ ᱱᱚᱣᱟ ᱫᱚ ᱮᱠᱷᱮᱱ ᱫᱮᱥᱤ ᱩᱛᱟᱹᱨ ᱜᱮ ᱱᱚᱜᱼᱚᱭ᱾ ᱱᱚᱣᱟ ᱫᱚ ᱡᱟᱝ ᱦᱚᱸᱞᱮ ᱫᱚᱦᱚᱭᱟ ᱟᱨ ᱥᱚᱲᱮ ᱦᱚᱸᱞᱮ ᱥᱚᱲᱮᱭᱟ᱾ ᱱᱚᱣᱟ ᱫᱚ ᱡᱟᱹᱣ ᱜᱮᱭᱟ, ᱢᱟᱨᱟᱝ ᱢᱟᱨᱟᱝ ᱨᱮᱦᱚᱸ ᱤᱥᱤᱱᱚᱜᱼᱟ᱾ ᱱᱚᱝᱠᱟ ᱜᱮ ᱡᱚᱛᱚ ᱵᱤᱞᱟᱹᱛᱤ ᱵᱚ ᱜᱮᱫᱟ ᱟᱨ ᱡᱚᱛᱚ ᱡᱟᱝ ᱱᱚᱝᱠᱟ ᱜᱮ ᱜᱮᱫᱟ᱾ ᱱᱚᱣᱟ ᱱᱤᱛᱚᱜ ᱫᱚᱧ ᱜᱮᱫ ᱦᱩᱭ ᱤᱫᱤ ᱠᱮᱜᱼᱟ᱾ ᱟᱨ ᱱᱚᱣᱟ ᱫᱚ ᱠᱚᱢ ᱜᱮᱭᱟᱞᱮ ᱦᱚᱲ, ᱢᱤᱫ ᱯᱟᱹᱭᱞᱟᱹ ᱪᱟᱣᱞᱮ ᱨᱮᱭᱟᱜ, ᱟᱨ ᱱᱚᱣᱟ ᱫᱚ ᱢᱤᱫ ᱯᱟᱹᱭᱞᱟᱹ ᱪᱟᱣᱞᱮ ᱨᱮᱭᱟᱜ ᱵᱤᱞᱟᱹᱛᱤᱧ ᱜᱮᱫ ᱟᱠᱟᱫᱼᱟ᱾ ᱟᱨ ᱰᱷᱮᱨ ᱵᱤᱞᱟᱹᱛᱤ ᱫᱚ ᱵᱟᱭ ᱥᱟᱹᱠᱤᱛᱚᱜᱼᱟ, ᱞᱮᱴᱮ ᱯᱮᱴᱮᱜᱼᱟ᱾ ᱮᱱᱠᱷᱟᱱ ᱱᱤᱱᱟᱹᱜ ᱵᱤᱞᱟᱹᱛᱤ ᱫᱚ ᱴᱷᱤᱠ ᱫᱷᱟᱨᱟ ᱜᱟᱱᱚᱜᱼᱟ᱾ ᱟᱨ ᱱᱚᱣᱟ ᱥᱟᱞᱟᱜ ᱦᱚᱸ ᱦᱚᱲᱮᱡ ᱫᱟᱹᱞ ᱤᱧ ᱢᱮᱥᱟᱭᱟ᱾ ᱦᱚᱲᱮᱡ ᱫᱟᱹᱞ ᱥᱟᱞᱟᱜ ᱫᱚ ᱟᱹᱰᱤ ᱱᱟᱯᱟᱭ ᱵᱩᱡᱷᱟᱹᱜᱼᱟ᱾ ᱟᱨ ᱡᱚᱢ ᱡᱚᱠᱷᱚᱡ ᱦᱚᱸ ᱥᱚᱸᱫᱷᱟᱲ ᱫᱷᱟᱨᱟ ᱜᱮ᱾ ᱟᱨ ᱮᱠᱷᱮᱱ ᱵᱤᱞᱟᱹᱛᱤ ᱫᱚ ᱥᱚᱠᱛᱚ ᱡᱚᱡᱚᱜᱼᱟ, ᱮᱱᱠᱷᱟᱱ ᱡᱟᱦᱟᱱ ᱫᱟᱹᱞ ᱜᱮᱵᱚᱱ ᱢᱮᱥᱟ ᱫᱟᱲᱮᱭᱟᱜᱼᱟ᱾ ᱟᱨ ᱤᱧ ᱫᱚ ᱦᱚᱲᱮᱡ ᱫᱟᱹᱞ ᱤᱧ ᱠᱩᱥᱤᱭᱟᱜᱼᱟ, ᱦᱚᱲᱮᱡ ᱫᱟᱹᱞ ᱥᱟᱞᱟᱜ ᱤᱧ ᱢᱮᱥᱟᱭ ᱞᱟᱹᱜᱤᱫ᱾ ᱱᱤᱛᱚᱜ ᱫᱚ ᱪᱚᱸᱫᱟ ᱵᱟᱥᱟᱝ ᱥᱮᱫ ᱤᱧ ᱮᱦᱚᱵᱟ᱾ ᱱᱚᱣᱟ ᱫᱚ ᱟᱴ ᱱᱚᱴᱤ ᱵᱤᱞᱟᱹᱛᱤᱧ ᱜᱮᱫ ᱟᱠᱟᱫ, ᱱᱚᱣᱟ ᱫᱚ ᱥᱮᱬᱟ ᱥᱟᱭᱤᱡ ᱠᱟᱱᱟ᱾ ᱟᱨ ᱱᱚᱣᱟ ᱫᱮᱥᱤ ᱠᱟᱱᱟ, ᱰᱷᱮᱨ ᱫᱚ ᱡᱚᱡᱚᱜᱼᱟ᱾ ᱟᱨ ᱱᱚᱣᱟ ᱥᱟᱞᱟᱜ ᱛᱮ ᱪᱮᱫ ᱪᱮᱫ ᱫᱚᱨᱠᱟᱨᱚᱜᱼᱟ, ᱫᱮᱞᱟ ᱚᱱᱟ ᱠᱚ ᱧᱮᱞ ᱦᱚᱪᱚ ᱯᱮᱭᱟ᱾ ᱟᱨ ᱱᱚᱣᱟ ᱫᱚᱧ ᱨᱤᱫ ᱟᱠᱟᱫᱼᱟ ᱨᱟᱹᱥᱩᱱ ᱯᱮ ᱯᱚᱴ, ᱚᱫᱟ ᱢᱤᱫ ᱠᱷᱟᱹᱰᱤᱡ, ᱯᱮᱭᱟ ᱢᱟᱹᱨᱤᱪ, ᱟᱨ ᱱᱚᱣᱟ ᱫᱚᱧ ᱜᱨᱟᱭᱱᱰᱟᱨ ᱟᱠᱟᱫᱼᱟ᱾ ᱱᱚᱣᱟ ᱫᱚ ᱵᱟᱦᱟ ᱠᱚᱯᱤ ᱠᱟᱱᱟ, ᱥᱩᱱᱩᱢ ᱨᱮ ᱱᱚᱣᱟ ᱫᱚᱧ ᱯᱷᱨᱟᱭ ᱟᱠᱟᱫᱼᱟ᱾ ᱱᱚᱣᱟ ᱫᱚ ᱱᱟᱦᱟᱜ ᱫᱟᱠᱟ ᱤᱥᱤᱱᱚᱜ ᱤᱥᱤᱱᱚᱜ ᱡᱚᱠᱷᱚᱡ ᱤᱧ ᱢᱮᱥᱟᱭᱟ, ᱵᱟᱠᱷᱟᱱ ᱜᱮᱡᱮᱨᱚᱜᱼᱟ᱾ ᱱᱚᱣᱟ ᱫᱚ ᱦᱚᱲᱮᱡ ᱫᱟᱹᱞ ᱠᱟᱱᱟ ᱟᱨ ᱯᱩᱨᱢᱩ ᱟᱠᱟᱫᱟᱹᱧ᱾ ᱱᱚᱣᱟ ᱫᱚ ᱱᱟᱦᱟᱜ ᱫᱟᱠᱟ ᱦᱮᱰᱮᱡᱚᱜ ᱡᱚᱠᱷᱚᱡ ᱱᱟᱦᱟᱜ ᱤᱧ ᱢᱮᱥᱟᱭᱟ᱾ ᱫᱮᱞᱟ ᱵᱚᱱ ᱱᱤᱛᱚᱜ ᱫᱚ ᱪᱚᱸᱫᱟ ᱵᱟᱥᱟᱝ ᱥᱮᱫ ᱵᱚᱱ ᱮᱦᱚᱵ ᱞᱮᱜᱮ᱾ ᱜᱚᱴᱟ ᱢᱚᱥᱞᱟ ᱦᱤᱥᱟᱹᱵ ᱛᱮ ᱱᱤᱛᱚᱜ ᱪᱮᱫ ᱪᱮᱫ ᱫᱚᱨᱠᱟᱨᱚᱜᱼᱟ, ᱱᱤᱛᱚᱜ ᱤᱧ ᱞᱟᱹᱭᱮᱫᱼᱟ᱾ ᱟᱫᱚ ᱛᱮᱡᱽ ᱯᱚᱛᱨᱚ ᱯᱩᱱᱭᱟᱹ ᱟᱨ ᱯᱮᱸᱭᱟᱡᱽ ᱢᱤᱫᱴᱤᱡ ᱤᱧ ᱜᱮᱫ ᱟᱠᱟᱫᱼᱟ᱾ ᱟᱨ ᱱᱚᱣᱟ ᱫᱚ ᱜᱩᱡᱽᱨᱟᱛᱤ ᱠᱟᱱᱟ, ᱱᱚᱣᱟ ᱫᱚ ᱜᱩᱴᱤ ᱢᱟᱹᱨᱤᱪ, ᱱᱚᱣᱟ ᱫᱚ ᱫᱟᱨᱪᱤᱱᱤ, ᱟᱨ ᱱᱚᱣᱟ ᱫᱚ ᱡᱤᱨᱟᱹ ᱠᱟᱱᱟ, ᱜᱚᱴᱟ ᱡᱤᱨᱟᱹ᱾ ᱱᱤᱛᱚᱜ ᱫᱚᱧ ᱪᱚᱸᱫᱟ ᱵᱟᱥᱟᱝ ᱮᱦᱚᱵᱟ᱾ ᱥᱮᱸᱜᱮᱞ ᱡᱩᱞᱩᱜ ᱠᱟᱱᱟ, ᱱᱤᱛᱚᱜ ᱰᱮᱠᱪᱤᱧ ᱪᱚᱸᱫᱟᱭᱟ, ᱰᱮᱠᱪᱤ ᱨᱤᱧ ᱪᱚᱸᱫᱟᱭᱟ᱾ ᱱᱤᱛᱚᱜ ᱫᱚ ᱰᱮᱠᱪᱤ ᱞᱚᱞᱚᱭᱮᱱᱟ, ᱥᱩᱱᱩᱢ ᱫᱩᱞᱟ᱾ ᱱᱚᱣᱟ ᱫᱚ ᱨᱤᱯᱷᱟᱭᱤᱱ ᱥᱩᱱᱩᱢ ᱠᱟᱱᱟ᱾ ᱱᱤᱛᱚᱜ ᱫᱚ ᱡᱤᱨᱟᱧ ᱠᱷᱟᱸᱡᱚᱭᱟ, ᱜᱚᱴᱟ ᱢᱚᱥᱞᱟ᱾ ᱱᱤᱛᱚᱜ ᱫᱚ ᱫᱟᱨᱪᱤᱱᱤᱧ ᱠᱷᱟᱸᱡᱚᱭᱟ ᱟᱨ ᱜᱩᱡᱽᱨᱟᱛᱤ᱾ ᱟᱨ ᱱᱤᱛᱚᱜ ᱫᱚ ᱛᱮᱡᱽ ᱯᱚᱛᱨᱚᱧ ᱠᱷᱟᱸᱡᱚᱭᱟ᱾ ᱱᱤᱛᱚᱜ ᱫᱚᱧ ᱜᱷᱟᱱᱴᱟ ᱧᱚᱜᱟ ᱟᱨ ᱱᱚᱜᱼᱚᱭ ᱤᱥᱤᱱ ᱧᱚᱜ ᱮᱱᱟ᱾ ᱟᱨ ᱱᱤᱛᱚᱜ ᱫᱚ ᱯᱮᱸᱭᱟᱡᱽ ᱫᱚᱧ ᱠᱷᱟᱸᱡᱚᱭᱟ᱾ ᱱᱚᱜᱼᱚᱭ ᱯᱮᱸᱭᱟᱡᱽ ᱠᱚ ᱤᱥᱤᱱ ᱮᱱᱟ ᱟᱨ ᱟᱨᱟᱜ ᱜᱮ ᱧᱮᱞᱚᱜ ᱠᱟᱱᱟ᱾ ᱟᱨ ᱱᱤᱛᱚᱜ ᱫᱚ ᱨᱤᱫ ᱢᱚᱥᱞᱟᱧ ᱞᱟᱜᱟᱣᱟ᱾ ᱱᱤᱛᱚᱜ ᱫᱚ ᱢᱚᱥᱞᱟᱧ ᱤᱥᱤᱱ ᱦᱚᱪᱚᱭᱟ᱾ ᱟᱨ ᱰᱮᱠᱪᱤ ᱨᱮᱜᱮ ᱵᱮᱥ ᱫᱚ ᱥᱚᱲᱮ ᱫᱚ ᱜᱟᱱᱚᱜᱼᱟ᱾ ᱟᱨ ᱰᱮᱠᱪᱤ ᱨᱮᱜᱮ ᱚᱱᱟᱛᱮᱧ ᱥᱚᱲᱮᱭᱮᱫᱼᱟ᱾ ᱟᱨ ᱢᱚᱥᱞᱟ ᱟᱹᱣᱨᱤ ᱤᱥᱤᱱᱚᱜ ᱵᱷᱳᱨ ᱫᱚ ᱫᱟᱜ ᱫᱚ ᱵᱟᱹᱧ ᱫᱩᱞᱟ᱾ ᱱᱤᱛᱚᱜ ᱫᱚ 1 ᱪᱟᱢᱚᱪ ᱵᱩᱞᱩᱝ ᱤᱧ ᱞᱟᱜᱟᱣᱮᱫᱼᱟ, 1 ᱪᱟᱢᱚᱪ ᱥᱟᱥᱟᱝ ᱤᱧ ᱞᱟᱜᱟᱣᱮᱫᱼᱟ᱾ ᱱᱤᱛᱚᱜ ᱫᱚᱧ ᱜᱷᱟᱱᱴᱟ ᱢᱮᱥᱟᱭᱟ ᱟᱨ ᱚᱱᱟ ᱢᱚᱥᱞᱟᱧ ᱤᱥᱤᱱ ᱦᱚᱪᱚᱭᱟ᱾ ᱱᱚᱜᱼᱚᱭ ᱢᱚᱥᱞᱟ ᱱᱤᱛᱚᱜ ᱫᱚ ᱤᱥᱤᱱ ᱮᱱᱟ ᱟᱨ ᱫᱟᱜ ᱠᱚᱧ ᱫᱩᱞ ᱧᱚᱜᱟᱜᱼᱟ᱾ ᱜᱟᱸᱰᱚ ᱨᱮᱜᱮ ᱞᱟᱴᱷᱟ ᱟᱠᱟᱱᱟ ᱢᱚᱥᱞᱟ ᱫᱟᱜ, ᱚᱱᱟ ᱛᱮᱜᱮ ᱱᱚᱣᱟ ᱜᱤᱧ ᱫᱩᱞᱟᱜ ᱠᱟᱱᱟ᱾ ᱟᱨ ᱱᱤᱛᱚᱜ ᱫᱚᱧ ᱜᱷᱟᱱᱴᱟ ᱢᱮᱥᱟᱭᱟ ᱟᱨ ᱤᱧ ᱦᱮᱰᱮᱡ ᱧᱚᱜ ᱦᱚᱪᱚᱭᱟ᱾ ᱢᱚᱥᱞᱟ ᱤᱥᱤᱱᱚᱜ ᱢᱟᱲᱟᱝ ᱨᱮ ᱱᱤᱛᱚᱜ ᱫᱚ ᱜᱩᱸᱰᱟᱹ ᱢᱚᱥᱞᱟᱧ ᱞᱟᱜᱟᱣ ᱧᱚᱜᱟ᱾ ᱟᱨ ᱜᱩᱸᱰᱟᱹ ᱢᱚᱥᱞᱟ ᱱᱚᱣᱟ ᱫᱚ ᱜᱚᱨᱚᱢ ᱢᱚᱥᱞᱟᱧ ᱞᱟᱜᱟᱣᱮᱫᱼᱟ 1 ᱪᱟᱢᱚᱪ᱾ ᱟᱨ ᱡᱤᱨᱟᱹ ᱯᱟᱣᱰᱟᱨᱤᱧ ᱞᱟᱜᱟᱣᱮᱫᱼᱟ ᱟᱫᱷᱟ ᱪᱟᱢᱚᱪ᱾ ᱟᱨ ᱚᱱᱠᱟ ᱫᱚ ᱪᱮᱫ ᱢᱚᱥᱞᱟ ᱦᱚᱸ ᱵᱟᱹᱧ ᱜᱷᱟᱱᱴᱟ ᱢᱮᱥᱟᱭᱟ᱾ ᱟᱨ ᱤᱱᱟᱹᱜ ᱫᱷᱟᱨᱟ ᱜᱮ ᱱᱟᱦᱟᱜ ᱢᱚᱥᱞᱟ ᱠᱚᱫᱚᱧ ᱮᱢᱮᱫᱼᱟ᱾ ᱟᱨ ᱱᱟᱦᱟᱜ ᱫᱷᱚᱱᱤᱭᱟᱹ ᱥᱟᱠᱟᱢᱤᱧ ᱞᱟᱜᱟᱣ ᱧᱚᱜᱟ᱾ ᱟᱹᱰᱤ ᱱᱟᱯᱟᱭ ᱧᱮᱞᱚᱜ ᱠᱟᱱᱟ ᱱᱚᱜᱼᱚᱭ ᱢᱚᱥᱞᱟ ᱦᱚᱸ᱾ ᱟᱨ ᱢᱚᱥᱞᱟ ᱦᱚᱸ ᱤᱥᱤᱱ ᱮᱱᱟ᱾ ᱱᱤᱛᱚᱜ ᱫᱚ ᱫᱷᱚᱱᱤᱭᱟᱹ ᱥᱟᱠᱟᱢᱤᱧ ᱮᱢᱮᱫᱼᱟ᱾ ᱟᱨ ᱱᱤᱛᱚᱜ ᱤᱧ ᱜᱷᱟᱱᱴᱟ ᱢᱮᱥᱟᱭᱟ᱾ ᱢᱚᱥᱞᱟ ᱤᱥᱤᱱ ᱮᱱᱟ ᱱᱚᱜᱼᱚᱭ᱾ ᱟᱨ ᱱᱤᱛᱚᱜ ᱫᱚ ᱵᱤᱞᱟᱹᱛᱤᱧ ᱜᱮᱫ ᱟᱠᱟᱫᱼᱟ, ᱚᱱᱟᱧ ᱠᱷᱟᱸᱡᱚᱭᱟ᱾ ᱵᱤᱞᱟᱹᱛᱤ ᱨᱮᱭᱟᱜ ᱫᱟᱜ ᱜᱮ ᱱᱚᱣᱟ ᱫᱚ, ᱵᱤᱞᱟᱹᱛᱤ ᱫᱚ ᱫᱟᱜ ᱜᱮ ᱚᱰᱚᱠᱚᱜᱼᱟ᱾ ᱜᱷᱟᱱᱴᱟ ᱢᱮᱥᱟ ᱧᱚᱜᱟ ᱟᱨᱤᱧ ᱦᱟᱹᱨᱩᱵᱟ ᱱᱟᱦᱟᱜ᱾ ᱚᱸᱰᱮ ᱠᱷᱚᱱ ᱜᱮ ᱱᱟᱦᱟᱜ ᱫᱟᱜ ᱚᱰᱚᱠᱚᱜᱼᱟ, ᱫᱟᱜ ᱠᱚᱫᱚ ᱵᱟᱹᱧ ᱫᱩᱞᱟᱜᱼᱟ᱾ ᱱᱤᱛᱚᱜ ᱫᱚᱧ ᱦᱟᱹᱨᱩᱵ ᱞᱮᱜᱮ᱾ ᱵᱚᱱ ᱧᱮᱞ ᱞᱮᱜᱮ ᱪᱮᱫ ᱞᱮᱠᱟ ᱤᱥᱤᱱ ᱟᱠᱟᱱᱟ᱾ ᱤᱥᱤᱱ ᱡᱚ ᱩᱛᱟᱹᱨ ᱟᱠᱟᱱᱟ᱾ ᱟᱹᱰᱤ ᱱᱟᱯᱟᱭ ᱟᱨ ᱥᱚ ᱦᱚᱸ ᱚᱰᱚᱠᱚᱜ ᱠᱟᱱᱟ, ᱥᱚ ᱠᱟᱱᱟ᱾ ᱯᱩᱨᱟᱹ ᱯᱩᱨᱤ ᱡᱚᱭᱮᱱᱟ᱾ ᱱᱤᱛᱚᱜ ᱫᱚ ᱪᱟᱣᱞᱮᱧ ᱠᱷᱟᱸᱡᱚᱭᱟ᱾ ᱫᱚᱢᱮ ᱫᱚ ᱫᱟᱜ ᱫᱚ ᱵᱟᱹᱧ ᱫᱩᱞᱟᱜᱼᱟ, ᱱᱚᱣᱟ ᱫᱟᱜ ᱤᱧ ᱟᱸᱡᱮᱫ ᱦᱚᱪᱚᱭᱟ, ᱛᱚᱵᱮ ᱮᱱᱟᱝ ᱦᱟᱸᱜ ᱫᱟᱜ ᱫᱚᱧ ᱫᱩᱞᱟᱜᱼᱟ᱾ ᱱᱤᱛᱚᱜ ᱫᱚᱧ ᱠᱷᱟᱸᱡᱚ ᱠᱮᱜᱼᱟ, ᱱᱤᱛᱚᱜ ᱫᱚᱧ ᱜᱷᱟᱱᱴᱟ ᱢᱮᱥᱟ ᱞᱮᱜᱮ᱾ ᱡᱚᱛᱚᱧ ᱜᱷᱟᱱᱴᱟ ᱢᱮᱥᱟᱭᱟ᱾ ᱫᱟᱜ ᱫᱚ ᱵᱟᱹᱧ ᱫᱩᱞᱟ, ᱱᱤᱛᱚᱜ ᱫᱚᱧ ᱦᱟᱹᱨᱩᱵ ᱮᱥᱮᱫᱟ᱾ ᱱᱤᱛᱚᱜ ᱫᱚᱧ ᱧᱮᱞ ᱞᱮᱜᱮ ᱫᱟᱜ ᱟᱸᱡᱮᱫᱚᱜ ᱠᱟᱱᱟ ᱪᱮ ᱯᱟᱪᱮ᱾ ᱱᱚᱜᱼᱚᱭ ᱟᱸᱡᱮᱫ ᱤᱫᱤᱜ ᱠᱟᱱᱟ, ᱱᱤᱛᱚᱜ ᱫᱚ ᱵᱟᱹᱧ ᱦᱟᱹᱨᱩᱵᱟ᱾ ᱟᱨ ᱱᱚᱣᱟ ᱫᱚ ᱦᱟᱛᱟ ᱛᱮᱜᱤᱧ ᱟᱸᱡᱮᱫ ᱦᱚᱪᱚᱭᱟ᱾ ᱱᱚᱜᱼᱚᱭ ᱛᱟᱨᱯᱚᱨᱮ ᱚᱱᱟ ᱫᱟᱜ ᱫᱚ ᱱᱟᱦᱟᱜ ᱤᱧ ᱫᱩᱞᱟᱜᱼᱟ᱾ ᱱᱚᱜᱼᱚᱭ ᱱᱤᱛᱚᱜ ᱫᱚ ᱫᱟᱜ ᱦᱚᱸ ᱟᱸᱡᱮᱫ ᱮᱱᱟ, ᱟᱹᱰᱤ ᱱᱟᱯᱟᱭ ᱜᱮ ᱧᱮᱞᱚᱜ ᱠᱟᱱᱟ᱾ ᱵᱟᱹᱭᱥᱟᱹᱣ ᱫᱚ ᱵᱟᱹᱧ ᱵᱟᱹᱭᱥᱟᱹᱣ ᱦᱚᱪᱚᱭᱟ᱾ ᱟᱨ ᱱᱟᱦᱟᱜ ᱱᱤᱛᱚᱜ ᱫᱟᱜ ᱤᱧ ᱫᱩᱞᱟᱜᱼᱟ, ᱵᱟᱠᱷᱟᱱ ᱨᱚᱸᱜᱚᱜᱼᱟ ᱞᱟᱛᱟᱨ ᱥᱮᱫ᱾ ᱱᱤᱛᱚᱜ ᱫᱚ ᱫᱟᱜ ᱤᱧ ᱫᱩᱞᱟᱜ ᱞᱮᱜᱮ᱾ ᱢᱤᱫ ᱵᱟᱹᱴᱤ ᱟᱫᱷᱟ ᱫᱟᱜ ᱤᱧ ᱫᱩᱞᱟᱜᱼᱟ᱾ ᱵᱟᱹᱴᱤᱧ ᱫᱩᱞ ᱟᱠᱟᱫᱼᱟ ᱟᱨ ᱱᱚᱜᱼᱚᱭ ᱟᱫᱷᱟ ᱵᱟᱹᱴᱤᱧ ᱫᱩᱞᱮᱜᱼᱟ᱾ ᱱᱚᱣᱟ ᱫᱚ ᱵᱤᱥᱛᱤ ᱨᱩᱢᱵᱽᱨᱩ ᱫᱚ ᱵᱟᱹᱧ ᱫᱟᱠᱟᱭᱟ, ᱱᱚᱣᱟ ᱫᱚ ᱞᱟᱹᱵᱤᱫ ᱧᱚᱜ ᱜᱤᱧ ᱫᱟᱠᱟᱭᱟ᱾ ᱦᱟᱺᱰᱤ ᱫᱟᱠᱟ ᱞᱮᱠᱟ ᱨᱩᱢᱵᱽᱨᱩ ᱩᱛᱟᱹᱨ ᱫᱚ ᱵᱟᱝᱟ, ᱟᱫᱚ ᱞᱟᱹᱵᱤᱫ ᱫᱷᱟᱨᱟ ᱜᱮ᱾ ᱟᱨ ᱱᱤᱛᱚᱜ ᱫᱚ ᱱᱚᱣᱟᱧ ᱜᱷᱟᱱᱴᱟ ᱢᱮᱥᱟᱭᱟ ᱟᱨ ᱦᱟᱹᱨᱩᱵ ᱮᱥᱮᱫᱟᱹᱧ᱾ ᱱᱤᱛᱚᱜ ᱫᱚᱧ ᱦᱟᱹᱨᱩᱵ ᱮᱥᱮᱫᱟ᱾ ᱫᱟᱠᱟ ᱤᱥᱤᱱᱚᱜ ᱢᱟᱲᱟᱝ ᱨᱮ ᱱᱤᱛᱚᱜ ᱱᱚᱣᱟᱧ ᱢᱮᱥᱟᱭᱟ ᱵᱟᱦᱟ ᱠᱩᱸᱫᱽᱨᱤ ᱟᱨ ᱦᱚᱲᱮᱡ ᱫᱚᱧ ᱜᱨᱟᱭᱤᱱᱰᱟᱨ ᱟᱠᱟᱫᱼᱟ᱾ ᱟᱨ ᱱᱤᱛᱚᱜ ᱫᱚ ᱫᱟᱠᱟ ᱦᱚᱸ ᱤᱥᱤᱱ ᱦᱩᱭᱩᱜ ᱠᱟᱱᱟ᱾ ᱱᱚᱜᱼᱚᱭ ᱫᱟᱜ ᱢᱮᱱᱟᱜ ᱧᱚᱜ ᱜᱮᱭᱟ, ᱱᱤᱱᱟᱹᱜ ᱨᱮᱜᱮᱧ ᱢᱮᱥᱟᱭᱟ᱾ ᱱᱤᱛᱚᱜ ᱫᱚ ᱦᱚᱲᱮᱡ ᱫᱟᱹᱞ ᱢᱟᱲᱟᱝ ᱤᱧ ᱢᱮᱥᱟᱭᱮᱫᱼᱟ᱾ ᱱᱚᱣᱟᱧ ᱢᱮᱥᱟᱭ ᱠᱷᱟᱱ ᱫᱚ ᱫᱟᱜ ᱮ ᱚᱨᱟ ᱞᱚᱜᱚᱱ᱾ ᱟᱨ ᱱᱚᱣᱟᱧ ᱜᱷᱟᱱᱴᱟ ᱢᱮᱥᱟᱭᱟ᱾ ᱟᱫᱚ ᱱᱟᱦᱟᱜ ᱟᱝᱜᱽᱨᱟ ᱛᱮᱜᱮ ᱟᱸᱡᱮᱫᱚᱜᱼᱟ, ᱱᱤᱛᱚᱜ ᱫᱚ ᱵᱟᱹᱧ ᱫᱩᱞᱟᱜᱼᱟ᱾ ᱟᱨ ᱢᱟᱲᱟᱝ ᱨᱮ ᱢᱮᱥᱟᱭ ᱠᱷᱟᱱ ᱫᱚ ᱞᱚᱜᱚᱱ ᱫᱟᱜ ᱮ ᱚᱨᱟ, ᱵᱟᱹᱭᱥᱟᱹᱣᱼᱟ᱾ ᱟᱨ ᱵᱟᱦᱟ ᱠᱩᱸᱫᱽᱨᱤ ᱱᱤᱛᱚᱜ ᱤᱧ ᱢᱮᱥᱟᱭᱮᱫᱼᱟ, ᱵᱟᱠᱷᱟᱱ ᱢᱟᱲᱟᱝ ᱫᱚ ᱜᱮᱡᱮᱨᱚᱜᱼᱟ᱾ ᱟᱨ ᱱᱤᱛᱚᱜ ᱤᱧ ᱢᱮᱥᱟᱭᱟ ᱟᱨ ᱤᱧ ᱜᱷᱟᱱᱴᱟ ᱢᱮᱥᱟ ᱧᱚᱜᱟ, ᱟᱨ ᱫᱚ ᱵᱟᱹᱧ ᱜᱷᱟᱱᱴᱟ ᱵᱟᱲᱟᱭᱟ, ᱵᱟᱠᱷᱟᱱ ᱵᱟᱦᱟ ᱠᱩᱸᱫᱽᱨᱤ ᱜᱮᱡᱮᱨᱚᱜᱼᱟ᱾ ᱟᱨ ᱱᱤᱛᱚᱜ ᱫᱚᱧ ᱜᱷᱟᱱᱴᱟ ᱢᱮᱥᱟᱭᱟ᱾ ᱟᱨ ᱢᱤᱫ ᱫᱷᱟᱣ ᱫᱚ ᱵᱟᱹᱧ ᱜᱷᱟᱱᱴᱟᱭᱟ, ᱵᱟᱠᱷᱟᱱ ᱵᱟᱦᱟ ᱠᱩᱸᱫᱽᱨᱤ ᱜᱮᱡᱮᱨᱚᱜᱼᱟ᱾ ᱟᱨ ᱱᱤᱛᱚᱜ ᱫᱚ ᱚᱱᱟ ᱦᱟᱺᱰᱤ ᱫᱟᱠᱟ ᱞᱮᱠᱟ ᱱᱟᱦᱟᱜ ᱟᱛᱮᱱᱟᱹᱧ, ᱫᱟᱜ ᱟᱸᱡᱮᱫᱚᱜ ᱠᱟᱱᱟ ᱪᱮ ᱵᱟᱝᱟ ᱢᱮᱱᱛᱮ᱾ ᱚᱱᱟ ᱟᱹᱰᱤ ᱱᱟᱯᱟᱭ ᱧᱮᱞᱚᱜ ᱠᱟᱱᱟ᱾ ᱟᱨ ᱫᱟᱠᱟ ᱦᱚᱸ ᱤᱥᱤᱱ ᱦᱩᱭᱩᱜ ᱠᱟᱱᱟ, ᱤᱥᱤᱱᱟ᱾ ᱟᱨ ᱱᱤᱛᱚᱜ ᱫᱚᱧ ᱦᱟᱹᱨᱩᱵ ᱮᱥᱮᱫ ᱠᱟᱜᱼᱟ᱾ ᱟᱨ ᱥᱮᱸᱜᱮᱞ ᱫᱚ ᱵᱟᱹᱧ ᱡᱩᱞᱟᱜᱼᱟ᱾ ᱱᱚᱜᱼᱚᱭ ᱱᱤᱛᱚᱜ ᱫᱚ ᱦᱩᱭ ᱤᱫᱤᱜ ᱠᱟᱱᱟ ᱟᱨ ᱟᱹᱰᱤ ᱱᱟᱯᱟᱭ ᱥᱟᱺᱦᱤᱡ ᱜᱮ ᱧᱮᱞᱚᱜ ᱠᱟᱱᱟ᱾ ᱟᱨ ᱱᱚᱣᱟ ᱫᱚ ᱱᱤᱛᱚᱜ ᱟᱝᱜᱽᱨᱟ ᱛᱮᱜᱮ ᱤᱥᱤᱱ ᱟᱠᱟᱱᱟ᱾ ᱱᱚᱜᱼᱚᱭ ᱱᱤᱛᱚᱜ ᱫᱚᱧ ᱟᱬᱜᱚ ᱞᱮᱜᱮ᱾ ᱱᱤᱛᱚᱜ ᱫᱚ ᱞᱚᱞᱚ ᱞᱚᱞᱚ ᱵᱚᱱ ᱧᱩᱭᱟ᱾ ᱟᱨ ᱱᱚᱣᱟ ᱫᱚ ᱵᱤᱞᱟᱹᱛᱤ ᱠᱚᱯᱤ ᱠᱚᱦᱚᱸ ᱢᱮᱥᱟ ᱟᱠᱟᱱᱟ, ᱦᱚᱲᱮᱡ ᱫᱟᱹᱞ ᱠᱚᱦᱚᱸ ᱩᱛᱩ ᱥᱟᱞᱟᱜ ᱦᱚᱸ ᱡᱚᱢ ᱜᱮᱭᱟ, ᱵᱤᱱᱟᱹ ᱩᱛᱩ ᱛᱮᱦᱚᱸ ᱡᱚᱢᱚᱜᱚᱜ ᱜᱮᱭᱟ᱾ ᱟᱹᱰᱤ ᱱᱟᱯᱟᱭ ᱧᱮᱞᱚᱜ ᱠᱟᱱᱟ᱾ ᱱᱤᱛᱚᱜ ᱫᱚ ᱱᱚᱣᱟ ᱪᱮᱛᱟᱱ ᱨᱮ ᱫᱷᱚᱱᱤᱭᱟᱹ ᱥᱟᱠᱟᱢ ᱮᱢ ᱦᱩᱭᱱᱟ, ᱞᱚᱞᱚ ᱞᱚᱞᱚ, ᱱᱚᱣᱟ ᱫᱚ ᱥᱚ ᱦᱚᱸ ᱟᱹᱰᱤ ᱱᱟᱯᱟᱭ ᱦᱤᱡᱩᱜᱼᱟ᱾ ᱟᱨ ᱡᱚᱢ ᱡᱚᱠᱷᱚᱡ ᱦᱚᱸ ᱟᱹᱰᱤ ᱱᱟᱯᱟᱭ ᱫᱷᱚᱱᱤᱭᱟᱹ ᱥᱟᱠᱟᱢ ᱥᱚ ᱦᱤᱡᱩᱜᱼᱟ᱾ ᱢᱟ ᱛᱚᱵᱮ ᱠᱷᱟᱱ ᱟᱯᱮ ᱦᱚᱸ ᱱᱚᱝᱠᱟ ᱜᱮ ᱵᱤᱞᱟᱹᱛᱤ ᱥᱚᱲᱮ ᱵᱤᱰᱟᱹᱣ ᱯᱮ ᱟᱨ ᱡᱚᱢ ᱵᱤᱰᱟᱹᱣ ᱯᱮ᱾ ᱱᱚᱣᱟ ᱫᱚ ᱠᱚᱢ ᱥᱚᱢᱚᱭ ᱨᱮᱜᱮ ᱦᱩᱭᱩᱜᱼᱟ ᱟᱨ ᱡᱚᱢ ᱦᱚᱸ ᱟᱹᱰᱤ ᱥᱤᱵᱤᱞᱟ᱾ ᱪᱚᱸᱫᱟ ᱵᱟᱥᱟᱝ ᱦᱚᱸ ᱟᱞᱜᱟ ᱜᱮᱭᱟ, ᱞᱚᱜᱚᱱ ᱛᱮᱜᱮ ᱦᱩᱭᱩᱜᱼᱟ᱾ ᱮᱱᱠᱷᱟᱱ ᱱᱚᱣᱟ ᱵᱤᱞᱟᱹᱛᱤ ᱥᱚᱲᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱟᱯᱮ ᱦᱚᱸ ᱱᱚᱝᱠᱟ ᱜᱮ ᱥᱚᱲᱮ ᱵᱤᱰᱟᱹᱣ ᱯᱮ ᱟᱨ ᱡᱚᱢ ᱯᱮ ᱟᱨ ᱠᱚᱢᱮᱱᱴ ᱠᱟᱛᱮ ᱞᱟᱹᱭᱟᱹᱧ ᱯᱮ᱾ ᱢᱟ ᱛᱚᱵᱮ ᱠᱷᱟᱱ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ᱾ ᱡᱚᱦᱟᱨ ᱜᱮ᱾